ᱧᱟᱯᱟᱢᱚᱜ ᱥᱚᱠᱷᱚᱱ ᱢᱟ ᱛᱚ ᱥᱩᱨ ᱥᱩᱨᱮᱢ ᱦᱚᱦᱚᱣᱟᱫᱤᱧᱟ, ᱧᱟᱯᱟᱢ ᱮᱱᱟ, ᱟᱨ ᱱᱤᱛᱚᱜ ᱤᱫᱤ ᱠᱟᱛᱷᱟ ᱢᱮᱛᱟᱢ ᱠᱟᱱ ᱠᱷᱟᱱᱮᱢ ᱟᱴᱚᱜ ᱠᱟᱱᱟ ᱵᱟ? ᱟᱢ ᱞᱟᱹᱭ ᱢᱮ ᱢᱟ, ᱤᱫᱤᱭᱤᱧᱟᱢ ᱥᱮ ᱵᱟᱝᱟ? ᱤᱫᱤᱭᱤᱧᱟᱢ ᱥᱮ ᱵᱟᱝᱟ? ᱱᱳ, ᱱᱮᱵᱷᱟᱨ᱾ ᱚᱱᱟ ᱢᱟᱱᱮ ᱫᱚ? ᱭᱟ, ᱵᱟᱹᱧ ᱤᱫᱤ ᱢᱮᱭᱟ, ᱢᱟᱱᱮ ᱵᱟᱹᱧ ᱤᱫᱤ ᱢᱮᱭᱟ᱾ ᱵᱟᱢ ᱤᱫᱤᱭᱤᱧᱟ? ᱵᱟᱝᱟ, ᱢᱟᱱᱮ ᱵᱟᱝᱟ, ᱵᱩᱡᱷᱟᱹᱣ ᱠᱮᱜᱼᱟᱢ? ᱩᱱ ᱫᱷᱟᱣ ᱧᱟᱯᱟᱢ ᱠᱟᱛᱮ ᱨᱮᱦᱚᱸ ᱤᱧ ᱵᱟᱢ ᱤᱫᱤᱭᱤᱧᱟ? ᱵᱟᱝᱟ᱾ ᱵᱟᱢ ᱤᱫᱤᱭᱤᱧᱟ? ᱵᱟᱝᱟ᱾ ᱵᱟᱢ ᱨᱮᱵᱮᱱᱟ? ᱵᱟᱝᱟ, ᱢᱟᱱᱮ ᱵᱟᱝᱟ, ᱵᱩᱡᱷᱟᱹᱣ ᱠᱮᱜᱼᱟᱢ? ᱭᱟ, ᱟᱢ ᱫᱚ ᱪᱮᱫ ᱵᱟᱢ ᱨᱮᱵᱮᱱᱟ? ᱟᱢ ᱵᱟᱵᱟ ᱦᱚᱸ ᱟᱢ ᱵᱟᱵᱟᱭ ᱨᱮᱵᱮᱱᱟ᱾ ᱪᱮᱫ ᱞᱮᱠᱟᱢ ᱵᱩᱡᱷᱟᱹᱣᱮᱭᱟ? ᱮ ᱵᱟᱹᱵᱩ, ᱦᱳᱭ ᱭᱟ, ᱤᱧ ᱫᱚᱧ ᱨᱮᱵᱮᱱ ᱜᱮᱭᱟ᱾ ᱮ ᱡᱷᱟᱱᱚ, ᱢᱟ ᱛᱚᱵᱮ ᱦᱳᱭ᱾ ᱦᱳᱭ, ᱢᱟ ᱛᱚᱵᱮ ᱟᱢ ᱦᱚᱸ ᱚᱲᱟᱜ ᱪᱟᱞᱟᱜ ᱢᱮ, ᱤᱧ ᱦᱚᱸ ᱚᱲᱟᱜ ᱤᱧ ᱪᱟᱞᱟᱜ ᱠᱟᱱᱟ, ᱦᱳᱭ᱾ ᱚᱱᱮ ᱚᱱᱠᱟ ᱯᱟᱨᱟ, ᱟᱯᱮ ᱠᱚᱲᱟ ᱦᱚᱯᱚᱱ ᱫᱚ ᱠᱟᱹᱢᱤ ᱪᱟᱵᱟ ᱞᱮᱱᱠᱷᱟᱱ ᱟᱫᱚ ᱟᱢ ᱫᱚᱢ ᱩᱴᱷᱟᱹᱣ ᱜᱚᱫ ᱮᱱᱟ ᱵᱟ? ᱪᱤᱞᱤ ᱪᱟᱞᱟᱜ ᱞᱟᱹᱜᱤᱫ ᱮᱢ ᱞᱚᱜᱚᱱᱚᱜ? ᱭᱟ, ᱪᱟᱞᱟᱜ ᱞᱟᱹᱜᱤᱫ ᱞᱚᱜᱚᱱ ᱫᱚ ᱵᱟᱹᱧ ᱞᱚᱜᱚᱱᱚᱜ ᱠᱟᱱᱟ᱾ ᱟᱫᱚ ᱱᱚᱰᱮ ᱛᱟᱦᱮᱸ ᱠᱟᱛᱮ ᱪᱮᱫ ᱞᱟᱝ ᱪᱤᱠᱟᱹᱭᱟ ᱞᱟᱹᱭ ᱢᱮᱥᱮ? ᱡᱟᱦᱟᱸ ᱨᱚᱯᱚᱲ ᱠᱟᱛᱮ ᱞᱟᱝ ᱧᱟᱯᱟᱢ ᱞᱮᱱ ᱛᱟᱦᱮᱸᱫ, ᱚᱱᱟ ᱠᱟᱹᱢᱤ ᱠᱚᱢᱟ ᱦᱩᱭᱮᱱᱟ᱾ ᱟᱫᱚ ᱛᱟᱦᱮᱸ ᱠᱟᱛᱮ ᱱᱚᱰᱮ ᱫᱚ ᱪᱮᱫ ᱮᱢ ᱪᱤᱠᱟᱹᱭᱟ? ᱦᱮᱸ? ᱛᱟᱦᱮᱸ ᱠᱟᱛᱮ ᱫᱚ ᱵᱟᱝᱟ, ᱵᱟᱲᱟᱭᱟᱢ ᱥᱮ? ᱦᱚᱸ᱾ ᱢᱤᱫᱴᱟᱝ ᱠᱟᱛᱷᱟ ᱠᱩᱞᱤ ᱠᱩᱞᱤ ᱫᱤᱱ ᱜᱮ ᱵᱟᱹᱧ ᱠᱩᱞᱤ ᱫᱟᱲᱮᱭᱟᱢ ᱠᱟᱱᱟ᱾ ᱪᱮᱫ ᱠᱟᱛᱷᱟ? ᱪᱮᱫ ᱠᱟᱛᱷᱟ ᱢᱟᱥᱮ? ᱦᱚᱸ᱾ ᱟᱯᱮ ᱚᱲᱟᱜ ᱨᱮᱫᱚ ᱚᱠᱚᱭ ᱠᱚ ᱢᱮᱱᱟᱜ ᱠᱚᱛᱮ? ᱚᱦᱚ, ᱟᱞᱮ ᱚᱲᱟᱜ ᱨᱮ ᱚᱠᱚᱭ ᱠᱚ ᱢᱮᱱᱟᱜ ᱠᱚᱣᱟ? ᱦᱳᱭ᱾ ᱟᱢ ᱫᱚ ᱵᱟᱹᱧ ᱞᱟᱹᱭ ᱠᱟᱜ ᱢᱮᱛᱮ? ᱭᱟ, ᱛᱤᱥ ᱫᱤᱱ ᱜᱤᱧ ᱠᱩᱞᱤ ᱢᱮ, ᱮᱴᱟᱜ ᱮᱴᱟᱜ ᱠᱟᱛᱷᱟ ᱜᱮᱢ ᱞᱟᱹᱭᱟᱹᱧ, ᱚᱱᱟ ᱢᱟᱛᱚ ᱵᱟᱢ ᱞᱟᱹᱭ ᱠᱟᱹᱣᱫᱤᱧᱟ ᱢᱤᱫ ᱫᱤᱱ ᱜᱟᱱ᱾ ᱚᱦᱚ, ᱵᱟᱹᱧ ᱞᱟᱹᱭ ᱠᱟᱜ ᱢᱮᱭᱟ ᱵᱟ᱾ ᱦᱳᱭ᱾ ᱭᱟ, ᱟᱞᱮ ᱚᱲᱟᱜ ᱨᱮᱫᱚ ᱤᱧ ᱵᱟᱵᱟ ᱢᱮᱱᱟᱜ ᱟᱠᱟᱫᱮᱭᱟ ᱟᱨ ᱤᱧ, ᱟᱹᱞᱤᱧ ᱵᱟᱨ ᱦᱚᱲ ᱜᱮ ᱢᱮᱱᱟᱜ ᱟᱠᱟᱫ ᱞᱤᱧᱟ ᱯᱟᱨᱟ᱾ ᱵᱟᱨ ᱦᱚᱲ ᱜᱮ ᱢᱮᱱᱟᱜ ᱵᱤᱱᱟ? ᱦᱳᱭ᱾ ᱵᱟᱨ ᱦᱚᱲ ᱜᱮ ᱢᱮᱱᱟᱜ ᱵᱤᱱ ᱨᱮᱦᱚᱸ, ᱩᱱᱫᱤᱱ ᱠᱷᱚᱱᱤᱧ ᱢᱮᱛᱟᱢ ᱠᱟᱱᱟ, ᱤᱫᱤ, ᱤᱫᱤ, ᱪᱮᱫᱟᱜ ᱵᱟᱢ ᱤᱫᱤᱧ ᱠᱟᱱᱟ ᱭᱟ? ᱭᱟ, ᱟᱢ ᱟᱭᱳ ᱦᱚᱸ ᱵᱟᱹᱪᱩᱜ ᱟᱠᱟᱫᱮᱭᱟ᱾ ᱟᱫᱚ ᱚᱠᱚᱭ ᱠᱟᱹᱢᱤ ᱵᱟᱲᱟ ᱟᱹᱵᱤᱱ ᱠᱟᱱᱟ? ᱩᱱᱫᱤᱱ ᱠᱷᱚᱱᱤᱧ ᱢᱮᱛᱟᱢ ᱠᱟᱱᱟ, ᱤᱫᱤᱧ ᱢᱮ, ᱵᱟᱢ ᱤᱫᱤ ᱫᱟᱲᱮᱭᱟᱹᱧ᱾ ᱭᱟ, ᱤᱫᱤ ᱞᱟᱹᱜᱤᱫ ᱫᱚ ᱪᱮᱫ ᱮᱢ ᱞᱚᱜᱚᱱᱚᱜ ᱠᱟᱱᱟ ᱞᱟᱹᱭ ᱢᱮᱥᱮ? ᱤᱫᱤ ᱫᱚ ᱛᱤᱱᱟᱹᱜ ᱜᱷᱟᱹᱲᱤᱡ ᱨᱮᱱᱟᱜ ᱠᱟᱛᱷᱟ ᱠᱟᱱᱟ? ᱭᱟ, ᱤᱫᱤ ᱫᱚ ᱢᱤᱫ ᱰᱚᱸᱰᱮᱠ ᱨᱮᱱᱟᱜ ᱠᱟᱛᱷᱟ ᱠᱟᱱᱟ᱾ ᱠᱤᱱᱛᱩ ᱚᱱᱮ ᱡᱮ ᱤᱫᱤ ᱠᱟᱛᱮ ᱚᱱᱮ ᱥᱚᱝᱥᱟᱨ ᱪᱟᱹᱞᱩ ᱜᱮ, ᱚᱱᱟ ᱜᱮ ᱟᱹᱰᱤ ᱢᱩᱥᱠᱤᱞ ᱨᱮᱱᱟᱜ ᱠᱟᱛᱷᱟ ᱫᱚ, ᱵᱟᱲᱟᱭ ᱠᱮᱜᱼᱟᱢ᱾ ᱚᱱᱟ ᱠᱷᱟᱹᱛᱤᱨ ᱵᱟᱹᱧ ᱤᱫᱤ ᱦᱟᱛᱟᱲᱮᱫ ᱢᱮᱭᱟ ᱡᱮ ᱱᱚᱣᱟ ᱠᱷᱟᱹᱛᱤᱨ ᱡᱮ ᱟᱹᱰᱤ ᱤᱧ ᱵᱟᱵᱟ ᱛᱟᱹᱞᱤᱧ ᱱᱤᱛᱚᱜ ᱦᱚᱸ ᱢᱟᱱᱮ ᱟᱹᱞᱤᱧ ᱪᱚᱸᱫᱟ ᱵᱟᱥᱟᱝ ᱫᱟᱲᱮᱭᱟᱜ ᱠᱟᱱ ᱜᱮᱭᱟᱞᱤᱧ ᱥᱮ, ᱟᱹᱞᱤᱧ ᱪᱚᱸᱫᱟ ᱵᱟᱥᱟᱝ ᱛᱮ ᱛᱤᱱ ᱨᱮᱞᱤᱧ ᱟᱹᱲᱤᱥᱚᱜᱼᱟ ᱱᱟᱦᱟᱜ, ᱤᱧ ᱡᱚᱠᱷᱚᱱ ᱟᱢ ᱞᱤᱧ ᱤᱫᱤ ᱢᱮᱭᱟ, ᱤᱱᱟᱹ ᱠᱷᱟᱱ ᱫᱚ ᱟᱢ ᱤᱫᱤ ᱢᱮ ᱠᱷᱟᱱ ᱫᱚ ᱟᱫᱚ ᱟᱢ ᱪᱚᱸᱫᱟ ᱵᱟᱲᱟ ᱠᱟᱛᱮ ᱱᱟᱦᱟᱜ ᱮᱢᱟ ᱞᱤᱧᱟ, ᱵᱩᱡᱷᱟᱹᱣ ᱠᱮᱜᱼᱟᱢ᱾ ᱚᱱᱟ ᱠᱷᱟᱹᱛᱤᱨ ᱜᱮ ᱵᱟᱹᱧ ᱤᱫᱤ ᱦᱟᱛᱟᱲᱮᱫ ᱢᱮᱭᱟ, ᱵᱩᱡᱷᱟᱹᱣ ᱠᱮᱜᱼᱟᱢ᱾ ᱚᱦᱚ, ᱧᱟᱯᱟᱢᱚᱜ ᱫᱚ ᱛᱚᱵᱮ ᱱᱚᱜᱼᱚ ᱱᱚᱣᱟ ᱠᱷᱟᱹᱛᱤᱨᱮᱢ ᱦᱤᱡᱩᱜ ᱠᱟᱱᱟ ᱵᱟᱝ? ᱤᱧ ᱫᱚ ᱱᱚᱝᱠᱟ ᱠᱷᱟᱱ ᱫᱚ ᱛᱚᱵᱮ ᱧᱟᱯᱟᱢᱚᱜ ᱫᱚ ᱵᱟᱹᱧ ᱦᱤᱡᱩᱜᱼᱟ᱾ ᱦᱮᱸ? ᱵᱟᱹᱧ ᱦᱤᱡᱩᱜᱼᱟ᱾ ᱧᱟᱯᱟᱢᱚᱜ ᱵᱟᱢ ᱦᱤᱡᱩᱜᱼᱟ? ᱦᱮᱸ᱾ ᱚ, ᱴᱷᱤᱠ ᱜᱮᱭᱟ ᱛᱚᱵᱮ, ᱟᱞᱚᱢ ᱦᱤᱡᱩᱜᱼᱟ᱾ ᱟᱫᱚ ᱛᱮᱦᱮᱧ ᱠᱷᱚᱱ ᱫᱚ ᱵᱟᱞᱟᱝ ᱨᱚᱯᱚᱲᱟ ᱛᱚᱵᱮ᱾ ᱪᱮᱫ ᱮᱢ ᱞᱟᱹᱭ ᱠᱮᱜᱼᱟ? ᱵᱟᱞᱟᱝ ᱨᱚᱯᱚᱲᱟ ᱵᱟᱝ? ᱦᱳᱭ, ᱟᱫᱚ ᱧᱟᱯᱟᱢᱚᱜ ᱵᱟᱢ ᱦᱤᱡᱩᱜ ᱠᱷᱟᱱ ᱫᱚ ᱨᱚᱯᱚᱲ ᱠᱟᱛᱮ ᱪᱮᱫ ᱯᱷᱟᱭᱫᱟ ᱞᱟᱹᱭ ᱢᱮᱥᱮ? ᱚᱱᱮ ᱚᱱᱠᱟ ᱟᱢ ᱫᱚ ᱠᱷᱟᱹᱞᱤᱢ ᱟᱹᱲᱤᱥ ᱜᱚᱫᱚᱜ ᱠᱟᱱᱟ ᱢᱟᱥᱮ᱾ ᱦᱮᱡ ᱫᱩᱧ ᱦᱤᱡᱩᱜ ᱜᱮᱭᱟ ᱱᱟᱦᱟᱜ, ᱟᱫᱚ ᱠᱷᱟᱹᱞᱤ, ᱦᱳᱭ, ᱟᱫᱚ ᱚᱱᱠᱟ ᱠᱟᱛᱷᱟᱢ ᱞᱟᱹᱭᱮᱜᱼᱟ ᱥᱮ? ᱭᱟ, ᱧᱮᱞ ᱢᱮ, ᱡᱩᱫᱤ ᱵᱟᱞᱟᱝ ᱧᱟᱯᱟᱢᱟ ᱢᱮᱱᱠᱷᱟᱱ ᱤᱧ ᱪᱤᱠᱟᱹᱛᱤᱧ ᱯᱟᱹᱛᱭᱟᱹᱣᱟᱢᱟ ᱡᱮ ᱫᱩᱞᱟᱹᱲᱤᱧ ᱠᱟᱱᱟ ᱢᱮᱱᱛᱮ? ᱚᱱᱟᱛᱮ ᱧᱟᱯᱟᱢ ᱵᱟᱲᱟ ᱦᱚᱸ ᱫᱚᱨᱠᱟᱨ ᱜᱮ, ᱵᱩᱡᱷᱟᱹᱣ ᱠᱮᱜᱼᱟᱢ? ᱚ ᱦᱚᱸ, ᱧᱟᱯᱟᱢ ᱵᱟᱲᱟ ᱦᱚᱸ ᱫᱚᱨᱠᱟᱨ᱾ ᱟᱫᱚ ᱛᱟᱭᱚᱢ ᱛᱮᱢ ᱤᱫᱤᱧᱟ ᱥᱮ? ᱭᱟ, ᱛᱟᱭᱚᱢ ᱛᱮ ᱤᱫᱤ ᱢᱟᱱᱮ ᱫᱚ, ᱭᱟ, ᱯᱩᱨᱟᱹᱧ ᱤᱫᱤ ᱩᱛᱟᱹᱨ ᱢᱮ ᱜᱮᱭᱟ ᱥᱮ ᱱᱟ, ᱠᱤᱱᱛᱩ ᱛᱟᱺᱜᱤ ᱧᱚᱜ ᱦᱩᱭᱩᱜᱼᱟ, ᱵᱩᱡᱷᱟᱹᱣ ᱠᱮᱜᱼᱟᱢ? ᱩᱱᱟᱹᱜ ᱞᱚᱜᱚᱱ ᱫᱚ ᱱᱟᱜ ᱵᱟᱝᱟ᱾ ᱟᱪᱪᱷᱟ, ᱴᱷᱤᱠ ᱜᱮᱭᱟ, ᱛᱮᱦᱮᱧ ᱫᱚ ᱤᱱᱠᱟᱹ ᱜᱮᱞᱟᱝ ᱨᱚᱯᱚᱲᱚᱜᱼᱟ, ᱭᱟ, ᱟᱹᱰᱤ ᱜᱷᱟᱹᱲᱤᱡ ᱞᱮᱴᱚᱜ ᱠᱟᱱᱟ, ᱵᱟᱰᱟᱭ ᱠᱮᱜᱼᱟᱢ? ᱟᱨ ᱦᱚᱲ ᱠᱚᱠᱚ ᱧᱮᱞ ᱮᱢᱟᱱ ᱞᱮᱱᱠᱷᱟᱱ ᱠᱟᱛᱷᱟ ᱱᱟᱜ ᱠᱷᱟᱨᱟᱯᱚᱜᱼᱟ ᱱᱟᱜ, ᱵᱟᱰᱟᱭ ᱠᱮᱜᱼᱟᱢ? ᱟᱪᱪᱷᱟ, ᱴᱷᱤᱠ ᱜᱮᱭᱟ, ᱟᱢ ᱦᱚᱸ ᱨᱩᱣᱟᱹᱲᱚᱜ ᱢᱮ, ᱤᱧ ᱦᱚᱸ ᱱᱚᱛᱮᱧ ᱪᱟᱞᱟᱜ ᱠᱟᱱᱟ, ᱦᱳᱭ᱾ ᱦᱚᱸ, ᱴᱷᱤᱠ ᱜᱮᱭᱟ, ᱛᱚᱵᱮᱧ ᱪᱟᱞᱟᱜ ᱠᱟᱱᱟ᱾ ᱢᱟ, ᱢᱟ, ᱢᱟ ᱛᱚᱵᱮ᱾ ᱢᱟ ᱛᱚᱵᱮ᱾ ᱪᱷᱟᱲᱟ, ᱱᱩᱭ ᱜᱤᱫᱽᱨᱟᱹ ᱫᱤᱱ ᱜᱮ ᱚᱠᱟ ᱠᱚᱛᱮ ᱫᱟᱬᱟᱱᱮ ᱪᱟᱞᱟᱜᱼᱟ, ᱪᱤᱱᱛᱟᱹ ᱜᱮᱢ ᱵᱩᱡᱷᱟᱹᱣᱟ᱾ ᱭᱟ, ᱠᱚᱞᱮᱡᱽ ᱢᱟᱛᱚ ᱵᱟᱹᱧ ᱮᱰᱢᱤᱥᱚᱱ ᱫᱟᱲᱮᱭᱟᱫᱮᱭᱟ ᱯᱩᱭᱥᱟᱹ ᱵᱟᱝᱛᱮ, ᱡᱮ ᱚᱸᱰᱮᱧ ᱮᱰᱢᱤᱥᱚᱱ ᱞᱮᱠᱷᱟᱱ ᱡᱮ ᱠᱚᱞᱮᱡᱽ ᱢᱮᱱᱛᱮ ᱪᱟᱞᱟᱜᱼᱟᱭ᱾ ᱟᱨ ᱠᱚᱞᱮᱡᱽ ᱢᱮᱱᱛᱮ ᱢᱟ, ᱟᱨ ᱠᱚᱞᱮᱡᱽ ᱞᱮᱠᱟᱱ ᱫᱚᱛᱚ ᱢᱟᱛᱚ ᱵᱟᱭ ᱦᱚᱨᱚᱜ ᱤᱫᱤᱭᱮᱜᱼᱟ᱾ ᱱᱩᱭ ᱜᱤᱫᱽᱨᱟᱹ ᱫᱚ ᱫᱟᱬᱟᱱ ᱠᱟᱱᱟᱭ ᱚᱠᱟᱛᱮ, ᱦᱮᱸ? ᱵᱟᱝ ᱜᱟᱱᱚᱜ ᱜᱮᱭᱟ᱾ ᱱᱩᱭ ᱛᱮᱦᱮᱧ ᱦᱚᱸ ᱱᱟᱜ ᱚᱠᱟ ᱛᱮᱪᱚ ᱪᱟᱞᱟᱜ ᱞᱟᱹᱜᱤᱫ ᱜᱮ᱾ ᱩᱱᱤ ᱱᱟᱜ ᱥᱮᱱᱴ ᱠᱚ ᱯᱷᱟᱸ ᱯᱷᱚᱸᱭ ᱚᱡᱚᱜᱮᱫ ᱫᱚ᱾ ᱛᱮᱦᱮᱧ ᱩᱰᱩᱠ ᱞᱮᱱ ᱜᱤᱧ, ᱠᱩᱞᱤᱭᱤᱧ ᱱᱟᱜ, "ᱵᱟᱹᱵᱩ, ᱚᱠᱟᱛᱮᱢ ᱪᱟᱞᱟᱜ ᱠᱟᱱᱟ?" ᱱᱟᱥᱮᱱᱟᱜ ᱫᱟᱭᱤᱛᱛᱚ ᱠᱚᱫᱚ ᱮᱱᱛᱮ ᱵᱩᱡᱷᱟᱹᱣ ᱢᱮᱥᱮ᱾ ᱫᱟᱭᱤᱛᱛᱚ ᱵᱩᱡᱷᱟᱹᱣ ᱠᱷᱟᱱ ᱜᱮ ᱜᱩᱡᱩᱜ ᱞᱮᱠᱟᱭ ᱵᱩᱡᱷᱟᱹᱣᱟ᱾ ᱛᱤᱥ ᱟᱫᱚᱢ ᱵᱩᱡᱷᱟᱹᱣᱟ ᱢᱟᱥᱮ? ᱱᱚᱜᱼᱚᱭ ᱮᱢ ᱧᱮᱞᱤᱧ ᱠᱟᱱᱟ, ᱦᱟᱲᱟᱢ ᱪᱟᱵᱟᱭᱮᱱ ᱜᱤᱭᱟᱹᱧ᱾ ᱱᱟᱥᱮᱱᱟᱜ ᱩᱭᱦᱟᱹᱨ ᱢᱮᱥᱮ ᱢᱟᱲᱟᱝ ᱠᱚᱫᱚ᱾ ᱪᱮᱫ ᱦᱚᱸ ᱵᱟᱭ ᱩᱭᱦᱟᱹᱨᱟ ᱯᱟᱨᱟ᱾ ᱛᱤᱱᱟᱹᱜ ᱮᱢ ᱵᱩᱡᱷᱟᱹᱣᱟᱭᱟ? ᱵᱩᱡᱷᱟᱹᱣ ᱵᱩᱡᱷᱟᱹᱣ ᱛᱤᱧ ᱟᱹᱲᱤᱥ ᱪᱟᱵᱟᱭᱮᱱᱟ ᱜᱟᱢᱮᱢ᱾ ᱛᱤᱥ ᱤᱧ, ᱱᱚᱜᱼᱚᱭ ᱛᱚ, ᱮ ᱵᱟᱹᱵᱩ, ᱛᱤᱸᱜᱩ ᱞᱮᱢᱮ᱾ ᱭᱟ, ᱚᱠᱟᱛᱮᱢ ᱫᱟᱬᱟᱱ ᱠᱟᱱᱟ ᱢᱟᱥᱮ ᱞᱟᱹᱭᱟᱹᱧ ᱢᱮ? ᱚᱠᱟᱛᱮᱢ ᱪᱟᱞᱟᱜ ᱠᱟᱱᱟ? ᱮ ᱵᱟ, ᱚᱠᱟ ᱛᱮᱦᱚᱸ ᱪᱟᱞᱟᱣ ᱫᱚ ᱵᱟᱹᱧ ᱪᱟᱞᱟᱜ ᱠᱟᱱᱟ᱾ ᱠᱟᱹᱴᱤᱡ ᱭᱟ, ᱟᱸᱡᱚᱢ ᱢᱮ᱾ ᱦᱚᱸ᱾ ᱦᱟᱹᱱᱠᱩ ᱴᱷᱩᱢᱯᱩ ᱫᱟᱫᱟ ᱛᱟᱠᱚ ᱯᱟᱠᱟ ᱠᱟᱹᱢᱤ ᱠᱚ ᱪᱟᱞᱟᱜ ᱠᱟᱱᱟ, ᱩᱱᱠᱩ ᱥᱟᱞᱟᱜ ᱛᱟᱹᱱᱤᱡ ᱪᱟᱞᱟᱜ ᱢᱮ, ᱚᱱᱛᱮ ᱦᱚᱸ ᱵᱟᱝᱟ᱾ ᱛᱟᱯᱚᱨᱮ ᱱᱟᱹᱭ ᱨᱩᱭᱦᱟᱹ ᱵᱟᱹᱵᱩ, ᱨᱩᱭᱦᱟᱹ ᱵᱟᱹᱵᱩ ᱢᱟ ᱩᱱᱤ ᱟᱢ ᱠᱷᱚᱱ ᱦᱚᱸ ᱵᱚᱭᱚᱥ ᱨᱮ ᱠᱚᱢ ᱜᱮᱭᱟᱭ, ᱩᱱᱤ ᱢᱟᱫ ᱢᱟᱜ ᱠᱚ ᱪᱷᱩᱴᱟᱹᱜ ᱠᱟᱱᱟ, ᱚᱱᱛᱮ ᱛᱟᱹᱱᱤᱡ ᱦᱚᱸ ᱵᱟᱝᱟᱜ ᱠᱟᱱᱟᱢ᱾ ᱭᱟ, ᱡᱟᱦᱟᱱᱟᱜ ᱜᱮᱛᱚᱢ ᱪᱤᱠᱟᱹᱭᱟ ᱥᱮ ᱵᱟᱝᱟ, ᱞᱟᱹᱭ ᱢᱮᱥᱮ? ᱮ ᱵᱟ, ᱧᱮᱞ ᱢᱮ, ᱤᱧ ᱦᱚᱸ ᱠᱷᱟᱹᱞᱤ ᱵᱮᱠᱟᱨ ᱫᱚ ᱵᱟᱹᱧ ᱪᱟᱞᱟᱜ ᱠᱟᱱ ᱜᱮᱫᱚ, ᱤᱧ ᱦᱚᱸ ᱠᱟᱹᱢᱤ ᱜᱤᱧ ᱪᱟᱞᱟᱜ ᱠᱟᱱᱟ᱾ ᱠᱟᱹᱢᱤ ᱜᱮᱢ ᱪᱟᱞᱟᱜ ᱠᱟᱱᱟ? ᱦᱳᱭ᱾ ᱭᱟ ᱵᱟᱹᱵᱩ, ᱪᱮᱫ ᱚᱱᱠᱟ ᱫᱚᱢ ᱠᱟᱹᱢᱤ ᱠᱟᱱ ᱛᱟᱞᱟᱝ, ᱦᱮᱸ? ᱞᱟᱹᱭ ᱢᱟ ᱛᱚ, ᱢᱤᱫ ᱫᱤᱱ ᱦᱚᱸ ᱵᱟᱢ ᱞᱟᱹᱭᱟᱹᱧ ᱠᱟᱱᱟ ᱡᱮ ᱟᱢ ᱦᱚᱸᱢ ᱠᱟᱹᱢᱤ ᱠᱟᱱᱟ ᱢᱮᱱᱛᱮ᱾ ᱢᱟ ᱵᱮᱠᱟᱨ ᱛᱤᱧ ᱨᱚᱦᱮᱫᱮᱫ ᱢᱮᱭᱟ᱾ ᱮ ᱵᱟᱹᱵᱩ, ᱦᱚᱸ᱾ ᱭᱟ ᱡᱩᱫᱤ ᱠᱟᱹᱢᱤᱢ ᱪᱟᱞᱟᱜ ᱠᱟᱱᱟ, ᱭᱟ ᱱᱤᱭᱟᱹ ᱫᱷᱟᱣ ᱫᱚ ᱥᱟᱨᱚ ᱞᱟᱝ ᱜᱤᱰᱤᱭᱟᱜᱼᱟ, 1000 ᱜᱟᱱ ᱯᱩᱭᱥᱟᱹ ᱮᱢᱚᱜ ᱛᱟᱞᱟᱝ ᱢᱮ᱾ ᱦᱳᱭ᱾ ᱟᱫᱚ ᱩᱱᱟᱹᱜ ᱦᱚᱲ ᱠᱚ ᱪᱮᱫᱟᱜ ᱤᱧ ᱫᱷᱟᱨᱮ ᱫᱷᱟᱨᱮ ᱵᱟᱲᱟ ᱠᱚᱣᱟ? ᱟᱢ ᱱᱚᱜᱼᱚᱭ ᱠᱟᱹᱢᱤ ᱠᱟᱱ ᱛᱟᱞᱟᱝ ᱫᱚ, 1000 ᱮᱢᱚᱜ ᱛᱟᱞᱟᱝ ᱢᱮ᱾ ᱟᱨ ᱦᱚᱸ ᱱᱚᱜᱼᱚᱭ ᱠᱟᱹᱢᱤ ᱢᱟ ᱫᱤᱱ ᱜᱮᱢ ᱪᱟᱞᱟᱜ ᱠᱟᱱᱟ, ᱟᱨ ᱦᱚᱸ ᱮᱢ ᱠᱟᱹᱢᱤ ᱡᱟᱣᱨᱟ ᱞᱮᱠᱷᱟᱱ ᱟᱢ ᱵᱟᱠᱷᱨᱟ ᱫᱚ ᱱᱟᱜ ᱟᱫᱚ ᱠᱷᱚᱨᱚᱪ ᱵᱚᱨᱚᱪ ᱢᱮ᱾ ᱠᱷᱚᱨᱚᱪ ᱵᱚᱨᱚᱪ? ᱮ ᱵᱟ, ᱧᱮᱞ ᱢᱮ, ᱦᱚᱸ᱾ ᱤᱧ ᱡᱟᱦᱟᱸ ᱠᱟᱹᱢᱤᱧ ᱪᱟᱞᱟᱜ ᱠᱟᱱᱟ, ᱚᱱᱟ ᱨᱮᱫᱚ ᱯᱩᱭᱥᱟᱹ ᱫᱚ ᱵᱟᱭ ᱧᱟᱢᱚᱜ ᱠᱟᱱᱟ, ᱢᱟᱱᱮ, ᱵᱟᱝ, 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 ᱢᱟᱱᱮ ᱯᱩᱭᱥᱟᱹ ᱧᱟᱢ ᱫᱚ ᱧᱟᱢᱚᱜ ᱠᱟᱱᱟ, ᱢᱮᱱᱠᱷᱟᱱ ᱤᱧ ᱚᱱᱟ ᱡᱟᱭᱜᱟ ᱛᱮᱜᱮ ᱟᱹᱣᱨᱤᱧ ᱥᱮᱴᱮᱨ ᱩᱛᱟᱹᱨᱚᱜᱼᱟ, ᱵᱩᱡᱷᱟᱹᱣ ᱠᱮᱜᱼᱟᱢ? ᱮ ᱵᱟᱹᱵᱩ, ᱚᱱᱟ ᱱᱤᱛ ᱜᱮᱢ ᱞᱟᱹᱭᱮᱜᱼᱟ, ᱟᱢ ᱦᱚᱸᱢ ᱠᱟᱹᱢᱤ ᱠᱟᱱᱟ, ᱠᱟᱹᱢᱤ ᱜᱮᱢ ᱪᱟᱞᱟᱜ ᱠᱟᱱᱟ, ᱟᱨ ᱯᱩᱭᱥᱟᱹ ᱮᱢᱚᱜ ᱠᱷᱟᱱ ᱵᱟᱝᱟ, ᱟᱨ ᱯᱩᱭᱥᱟᱹ ᱵᱟᱝ ᱧᱟᱢᱚᱜ ᱠᱟᱱᱟ, ᱚᱠᱟ ᱞᱮᱠᱟᱱᱟᱜ ᱮᱢ ᱠᱟᱹᱢᱤ ᱠᱟᱱᱟ? ᱚᱠᱟ ᱞᱮᱠᱟᱱᱟᱜ ᱧᱟᱢᱚᱜ ᱠᱟᱱᱟ? ᱮ ᱵᱟ, ᱦᱳᱭ, ᱥᱟᱨᱚ ᱜᱤᱰᱤ ᱠᱷᱟᱱ ᱞᱟᱝ ᱜᱤᱰᱤᱭᱟ, ᱚᱱᱟ ᱫᱚ ᱛᱟᱭᱚᱢ ᱛᱮ ᱱᱟᱦᱟᱜ ᱞᱟᱝ ᱜᱤᱰᱤᱭᱟ, ᱚᱱᱟ ᱫᱚ ᱟᱨ ᱠᱟᱹᱴᱤᱡ ᱪᱚᱞᱚ ᱜᱟᱹᱪᱷᱤ ᱧᱚᱜ ᱞᱮᱱ ᱜᱮ ᱦᱩᱲᱩ, ᱤᱱᱟᱹ ᱯᱚᱨᱮ ᱱᱟᱦᱟᱜ ᱞᱟᱝ ᱜᱤᱰᱤᱭᱟ ᱱᱟᱦᱟᱜ ᱦᱳᱭ ᱥᱟᱨᱚ᱾ ᱵᱟᱹᱵᱩ, ᱡᱟᱦᱟᱸᱭᱮᱱ ᱜᱮ ᱠᱤᱱᱛᱩ ᱮᱢᱚᱜ ᱟᱢ᱾ ᱮᱢᱚᱜ ᱟᱹᱧ, ᱮᱢᱚᱜ ᱟᱹᱧ, ᱮᱢᱚᱜ, ᱚᱱᱟ ᱜᱮ ᱯᱩᱭᱥᱟᱹ ᱜᱮ ᱛᱚ ᱱᱤᱛᱚᱜ ᱢᱟ ᱢᱟᱨᱟᱝ ᱠᱟᱛᱷᱟ᱾ ᱮ ᱵᱟ, ᱧᱮᱞ ᱢᱮ, ᱧᱮᱞ ᱢᱮ, ᱱᱤᱛᱚᱜ ᱢᱟ ᱟᱢ ᱦᱚᱸ ᱵᱷᱚᱛᱟ ᱠᱚᱢ ᱧᱟᱢᱮᱫ ᱛᱟᱞᱟᱝᱟ, ᱚᱱᱟ ᱴᱟᱠᱟ ᱠᱚᱫᱚᱢ ᱚᱠᱟᱭᱮᱫᱼᱟ ᱞᱟᱹᱭ ᱢᱮᱥᱮ? ᱮ ᱵᱟᱹᱵᱩ, ᱚᱱᱟ ᱴᱟᱠᱟ ᱟᱸᱡᱚᱢ ᱢᱮ, ᱟᱨ ᱪᱮᱫ ᱛᱮᱞᱟᱝ ᱵᱩᱞᱩᱝ ᱥᱩᱱᱩᱢᱚᱜ ᱠᱟᱱᱛᱮ? ᱦᱮᱸ? ᱵᱩᱞᱩᱝ ᱥᱩᱱᱩᱢ ᱦᱚᱸ, ᱥᱩᱱᱩᱢ ᱵᱩᱞᱩᱝ ᱠᱟᱛᱮ ᱨᱮᱦᱚᱸ, ᱟᱫᱚ ᱚᱱᱟ ᱠᱷᱚᱱ ᱜᱮ ᱫᱚᱦᱚ ᱡᱟᱣᱨᱟ ᱤᱫᱤᱭᱟᱢ ᱥᱮ᱾ 1000 ᱦᱚᱸ ᱛᱤᱱᱟᱹᱝᱚᱜᱼᱟ, ᱢᱤᱫ ᱪᱟᱸᱫᱚ ᱡᱟᱠᱮ ᱡᱩᱫᱤ ᱢᱟ ᱦᱟᱱᱟ ᱱᱟᱣᱟᱭᱟ, ᱦᱮᱸ? ᱟᱨ ᱚᱱᱟ ᱠᱷᱚᱱ ᱦᱚᱸ ᱨᱟᱱ ᱢᱩᱨᱜᱟᱹᱱ ᱠᱚᱦᱚᱸ ᱛᱚ ᱢᱮᱱᱟᱜᱼᱟ᱾ ᱨᱟᱱ ᱢᱩᱨᱜᱟᱹᱱ ᱢᱮᱱᱟᱜ ᱢᱟ ᱢᱮᱱᱟᱜᱼᱟ, ᱛᱤᱱᱟᱹᱜ ᱜᱟᱱ ᱴᱟᱭᱤᱢ ᱵᱟᱡᱟ? ᱦᱟᱯᱮᱭᱟ, ᱞᱚᱜᱚᱱ ᱞᱚᱜᱚᱱᱤᱧ ᱪᱟᱞᱟᱣ ᱞᱮᱱ ᱜᱮ᱾ ᱭᱟ ᱢᱟ, ᱱᱩᱭ ᱵᱷᱚᱝᱠᱚᱨ ᱫᱚ ᱢᱳᱵᱟᱭᱤᱞ ᱨᱮ ᱴᱟᱭᱤᱢ ᱧᱮᱞ ᱥᱟᱱᱛᱟᱲ ᱜᱮᱭᱟ, ᱥᱤᱫᱷᱟᱹ ᱜᱩᱥᱩᱢ ᱢᱮᱱᱛᱮ ᱩᱴᱷᱟᱹᱣ ᱮᱱ ᱫᱚᱭ᱾ ᱪᱮᱫ ᱱᱚᱝᱠᱟᱱᱟᱜ ᱠᱟᱹᱢᱤ ᱛᱟᱭ ᱫᱚ, ᱦᱮᱸ, ᱩᱱᱟᱹᱝ ᱟᱨᱡᱮᱱᱴ ᱫᱚ? ᱟᱨ ᱟᱨᱡᱮᱱᱴ ᱠᱟᱹᱢᱤ ᱫᱚᱭ ᱞᱟᱹᱭᱟ, ᱱᱚᱰᱮ ᱯᱩᱭᱥᱟᱹ ᱠᱷᱟᱱ ᱫᱚ ᱵᱟᱠᱚ ᱮᱢᱟᱭ ᱠᱟᱱᱟ, ᱞᱟᱹᱭᱟ, ᱵᱟᱝ ᱧᱟᱢᱚᱜ ᱠᱟᱱᱟ᱾ ᱱᱩᱭ ᱥᱟᱲᱟ ᱫᱚ ᱪᱮᱫ ᱮ ᱠᱟᱹᱢᱤ ᱠᱟᱱᱟ, ᱧᱮᱞ ᱦᱩᱭᱮᱱ ᱜᱮᱭᱟ᱾ ᱟᱨ ᱚᱠᱟ ᱞᱮᱠᱟᱱᱟᱜ ᱠᱟᱹᱢᱤ ᱠᱟᱱᱟ, ᱧᱮᱞ ᱞᱮᱜᱤᱧ, ᱟᱨ ᱯᱩᱭᱥᱟᱹ ᱠᱚ ᱮᱢᱟᱭ ᱠᱟᱱᱟ ᱥᱮ ᱵᱟᱝᱟ, ᱛᱟᱨᱯᱚᱨᱮ ᱱᱟᱜ ᱤᱧ ᱩᱱᱠᱩ ᱱᱟᱜ ᱤᱧ ᱢᱮᱛᱟ ᱠᱚᱣᱟ ᱡᱮ ᱪᱮᱫᱟᱜ ᱯᱩᱭᱥᱟᱹ ᱵᱟᱯᱮ ᱮᱢᱟᱭ ᱠᱟᱱᱟ ᱢᱮᱱᱛᱮ᱾ ᱦᱟᱯᱮᱧ ᱯᱟᱸᱡᱟ ᱤᱫᱤ ᱞᱮᱜᱮ᱾ ᱮᱱᱟ ᱤᱧ ᱢᱤᱫᱴᱮᱱ ᱠᱟᱛᱷᱟ ᱵᱟᱹᱧ ᱵᱩᱡᱷᱟᱹᱣ ᱫᱟᱲᱮᱭᱟᱜ ᱠᱟᱱᱟ᱾ ᱧᱟᱯᱟᱢᱚᱜ ᱢᱟᱛᱚ ᱚᱠᱚᱭ ᱦᱚᱸ ᱵᱟᱹᱧ ᱟᱹᱜᱩ ᱛᱚᱨᱟ ᱠᱚᱣᱟ, ᱟᱨ ᱟᱹᱛᱩ ᱴᱚᱞᱟ ᱨᱮᱱ ᱦᱚᱲ ᱫᱚ ᱪᱤᱠᱟᱹ ᱛᱮᱠᱚ ᱵᱟᱲᱟᱭ ᱠᱮᱭᱟ ᱫᱚ ᱤᱧ ᱡᱮ ᱱᱩᱭ ᱠᱚᱲᱟ ᱥᱟᱞᱟᱜ ᱤᱧ ᱧᱟᱯᱟᱢᱚᱜ ᱠᱟᱱᱟ ᱢᱮᱱᱛᱮ? ᱮᱱᱟ ᱚᱱᱟ ᱢᱟ ᱚᱱᱟ, ᱠᱷᱟᱹᱞᱤ ᱮᱱᱟ ᱜᱚᱲᱚᱢ ᱵᱩᱰᱷᱤ ᱠᱚ ᱡᱷᱚᱛᱚ ᱜᱮᱠᱚ ᱢᱤᱛᱟᱹᱧ ᱠᱟᱱ ᱫᱚ, "ᱟᱢ ᱫᱚ ᱫᱤᱱ ᱪᱮᱫ ᱞᱮᱱᱟ, ᱛᱮᱦᱮᱧ ᱫᱚ ᱧᱟᱯᱟᱢᱚᱜ ᱫᱚ ᱵᱟᱢ ᱪᱟᱞᱟᱜᱼᱟ? ᱪᱮᱫ ᱞᱮᱱᱟ, ᱛᱮᱦᱮᱧ ᱫᱚ ᱧᱟᱯᱟᱢᱚᱜ ᱫᱚ ᱵᱟᱢ ᱪᱟᱞᱟᱜᱼᱟ?" ᱟᱨ ᱩᱱᱤ ᱠᱚᱲᱟ ᱴᱷᱮᱱ ᱫᱚ ᱱᱟ ᱛᱤᱥᱮᱢ ᱡᱟᱶᱟᱭ ᱞᱟᱹᱜᱤᱫ? ᱮᱱᱟ ᱤᱧ ᱢᱟ ᱨᱟᱹᱜᱤ ᱜᱤᱧ ᱵᱩᱡᱷᱟᱹᱣ ᱪᱟᱵᱟ ᱠᱮᱫᱼᱟ᱾ ᱪᱷᱤ, ᱪᱷᱤ, ᱪᱷᱤ᱾ ᱩᱱᱤ ᱦᱮᱨᱮᱞ ᱛᱮᱦᱮᱧ ᱮ ᱦᱤᱡᱩᱜᱼᱟ ᱢᱮᱱᱠᱷᱟᱱ ᱫᱚ ᱡᱟᱦᱟᱸ ᱞᱮᱠᱟ ᱛᱮᱜᱮᱧ ᱤᱫᱤ ᱩᱛᱟᱹᱨ ᱦᱚᱪᱚᱭᱮᱭᱟ᱾ ᱮᱱᱟ ᱛᱤᱱᱟᱹᱜ ᱱᱟ ᱨᱚᱲ ᱫᱚᱢ ᱟᱸᱡᱚᱢᱟ? ᱮᱱᱟ ᱱᱤᱛ ᱦᱚᱸ ᱵᱟᱭ ᱦᱤᱡᱩᱜ ᱠᱟᱱ ᱫᱚ, ᱦᱤᱡᱩᱜᱼᱟᱭ ᱥᱮ ᱵᱟᱝᱟ ᱛᱟᱨ? ᱮᱱᱟ ᱟᱹᱲᱤᱥ ᱜᱤᱧ ᱵᱩᱡᱷᱟᱹᱣ ᱪᱟᱵᱟ ᱠᱮᱫᱼᱟ᱾ ᱪᱷᱤ, ᱪᱷᱤ᱾ ᱳᱦᱳ, ᱱᱩᱠᱩ ᱰᱟᱹᱝᱨᱤ ᱠᱚ ᱫᱟᱹᱲ ᱠᱟᱛᱮ ᱠᱚ ᱦᱤᱡᱩᱜ ᱠᱟᱱᱟ ᱠᱟᱫᱟᱵ ᱠᱟᱫᱟᱵ ᱵᱷᱟ᱾ ᱤᱧᱤᱧ ᱢᱮᱱᱟ ᱪᱮ ᱚᱠᱚᱭ ᱪᱚᱭ ᱯᱟᱸᱡᱟ ᱟᱠᱟᱫᱤᱧᱟ ᱯᱟᱪᱮᱫ᱾ ᱱᱩᱠᱩ ᱰᱟᱹᱝᱨᱤ ᱦᱚᱸ ᱭᱟ ᱥᱤ, ᱟᱹᱰᱤ ᱡᱳᱨ ᱠᱚ ᱵᱚᱛᱚᱨ ᱦᱚᱪᱚ ᱠᱤᱫᱤᱧ ᱫᱚ᱾ ᱤᱧ ᱯᱟᱪᱮ ᱠᱚ ᱵᱟᱲᱟᱭ ᱧᱟᱢ ᱠᱟᱫᱤᱧ ᱛᱮ ᱯᱟᱪᱮ ᱠᱚ ᱯᱟᱸᱡᱟ ᱟᱹᱜᱩᱭᱤᱧ ᱠᱟᱱᱟ᱾ ᱱᱩᱠᱩ ᱰᱟᱹᱝᱨᱤ ᱥᱟᱲᱟ ᱦᱚᱸ ᱪᱮᱫ ᱪᱚᱢ ᱵᱩᱨᱫᱩᱭ ᱟᱠᱟᱫ ᱠᱚ ᱛᱟᱦᱮᱸ, ᱠᱟᱫᱟᱵ ᱠᱟᱫᱟᱵ ᱠᱚ ᱫᱟᱹᱲ ᱦᱮᱡ ᱟᱠᱟᱱᱟ᱾ ᱢᱟ, ᱟᱯᱮ ᱫᱟᱹᱲ ᱯᱮ, ᱚᱠᱟ ᱥᱮᱱ ᱯᱮ ᱫᱟᱹᱲᱮᱜᱼᱟ, ᱫᱟᱹᱲ ᱯᱮ᱾ ᱦᱳᱠ ᱡᱟᱦᱟᱸᱭᱮᱱ ᱜᱮ, ᱵᱟᱹᱧ ᱵᱚᱛᱚᱨᱚᱜᱼᱟ, ᱵᱟᱹᱧ ᱵᱚᱛᱚᱨᱚᱜᱼᱟ, ᱢᱟᱱᱮ ᱵᱟᱹᱧ ᱵᱚᱛᱚᱨᱚᱜᱼᱟ᱾ ᱛᱮᱦᱮᱧ ᱜᱮ ᱞᱟᱥᱴ, ᱥᱟᱞᱟ, ᱛᱮᱦᱮᱧ ᱜᱮ ᱞᱟᱥᱴ᱾ ᱟᱫᱚ ᱱᱩᱭ ᱠᱩᱲᱤ ᱥᱟᱞᱟᱜ ᱫᱚ ᱵᱟᱹᱧ ᱨᱚᱯᱚᱲᱚᱜᱼᱟ᱾ ᱥᱟᱞᱟ, ᱢᱤᱫᱴᱤᱡ ᱠᱩᱲᱤ ᱥᱟᱞᱟᱜ ᱛᱤᱱᱟᱹᱜ ᱫᱤᱱ ᱮᱢ ᱧᱟᱯᱟᱢᱚᱜᱼᱟ? ᱛᱮᱦᱮᱧ ᱜᱮ ᱞᱟᱥᱴ, ᱟᱫᱚ ᱵᱟᱹᱧ ᱧᱟᱯᱟᱢᱚᱜᱼᱟ᱾ ᱮ ᱡᱷᱟᱱᱚ, ᱟᱞᱚᱢ ᱟᱹᱲᱤᱥᱚᱜ ᱛᱟᱞᱟᱝᱟ, ᱵᱩᱡᱷᱟᱹᱣ ᱠᱮᱜᱼᱟᱢ? ᱭᱟ, ᱦᱤᱡᱩᱜ ᱦᱤᱡᱩᱜ ᱛᱮ ᱱᱤᱭᱟᱹ ᱞᱮᱴ ᱫᱚ ᱦᱩᱭᱩᱜ ᱜᱮᱭᱟ, ᱵᱟᱲᱟᱭ ᱠᱮᱜᱼᱟᱢ? ᱚᱱᱟ ᱢᱮᱱᱛᱮ ᱟᱢ ᱫᱚ ᱟᱞᱚᱢ ᱟᱹᱲᱤᱥ ᱜᱚᱫᱚᱜᱼᱟ᱾ ᱤᱧ ᱴᱷᱤᱠᱟᱹ ᱫᱟᱲᱮᱭᱟᱜ ᱠᱟᱱ ᱜᱮᱭᱟ, ᱠᱟᱹᱴᱤᱡ ᱢᱟᱲᱟᱝ ᱧᱚᱜ ᱨᱮᱢ ᱥᱮᱴᱮᱨ ᱟᱠᱟᱱᱟ ᱛᱚ, ᱱᱟᱥᱮᱱᱟᱜ ᱠᱟᱹᱴᱤᱡ ᱮᱢ ᱟᱹᱲᱤᱥ ᱧᱚᱜᱚᱜ ᱠᱟᱱᱟ ᱯᱟᱪᱮ᱾ ᱟᱞᱚᱢ ᱟᱹᱲᱤᱥᱚᱜᱼᱟ, ᱱᱤᱛᱚᱜ ᱫᱚᱧ ᱥᱮᱴᱮᱨᱮᱱ ᱛᱟᱞᱟᱝᱟ, ᱱᱤᱛᱚᱜ ᱫᱚ ᱟᱞᱟᱝᱟᱜ ᱠᱟᱹᱢᱤ ᱦᱚᱨᱟ ᱞᱟᱝ ᱮᱛᱚᱦᱚᱵ ᱩᱛᱟᱹᱨᱟ, ᱵᱩᱡᱷᱟᱹᱣ ᱠᱮᱜᱼᱟᱢ? ᱟᱫᱚ ᱪᱮᱫ ᱮᱢ ᱛᱤᱸᱜᱩ ᱛᱷᱤᱨ ᱟᱠᱟᱱᱟ, ᱞᱟᱹᱭ ᱢᱮᱥᱮ? ᱦᱮᱸ? ᱪᱮᱫ ᱮᱢ ᱛᱤᱸᱜᱩ ᱛᱷᱤᱨ ᱟᱠᱟᱱᱟ? ᱭᱟ, ᱞᱚᱜᱚᱱᱚᱜ ᱢᱮ᱾ ᱞᱚᱜᱚᱱᱚᱜ ᱟᱹᱧ? ᱟᱢ ᱢᱤᱫᱴᱮᱱ ᱠᱟᱛᱷᱟ ᱞᱟᱹᱭ ᱢᱮ ᱢᱟᱥᱮ, ᱛᱮᱦᱮᱧ ᱮᱢ ᱤᱫᱤᱧᱟ ᱥᱮ ᱵᱟᱝ? ᱞᱟᱹᱭ ᱢᱮ ᱢᱟ᱾ ᱟᱨ ᱤᱧ ᱫᱚ ᱟᱢ ᱥᱟᱞᱟᱜ ᱪᱟᱞᱟᱣ ᱛᱮᱜᱮ ᱛᱮᱦᱮᱧ ᱫᱚᱧ ᱛᱟᱦᱮᱱᱟ, ᱵᱩᱡᱷᱟᱹᱣ ᱠᱮᱜᱼᱟᱢ? ᱭᱟ, ᱧᱮᱞ ᱢᱮ, ᱠᱟᱛᱷᱟ ᱠᱟᱹᱴᱤᱡ ᱵᱩᱡᱷᱟᱹᱣ ᱢᱮ᱾ ᱟᱢ ᱦᱟᱹᱱᱤ ᱦᱤᱞᱳᱜ ᱨᱮ ᱪᱮᱫ ᱤᱧ ᱞᱟᱹᱭᱟᱫ ᱢᱮᱭᱟ, ᱞᱟᱹᱭ ᱢᱮᱥᱮ? ᱤᱧ ᱫᱚ ᱟᱢ ᱚᱱᱟ ᱵᱟᱦᱟᱱᱟ ᱫᱚ ᱵᱟᱹᱧ ᱟᱸᱡᱚᱢ ᱛᱟᱢᱟ᱾ ᱟᱞᱮ ᱟᱹᱛᱩ ᱦᱚᱲ ᱡᱚᱛᱚ ᱠᱚ ᱵᱟᱰᱟᱭ ᱪᱟᱵᱟ ᱠᱮᱜᱼᱟ, ᱟᱞᱮ ᱚᱲᱟᱜ ᱦᱚᱲ ᱦᱚᱸ ᱡᱚᱛᱚ ᱠᱚ ᱵᱟᱰᱟᱭ ᱪᱟᱵᱟ ᱠᱮᱜᱼᱟ᱾ ᱤᱧ ᱫᱚ ᱟᱫᱚ ᱵᱟᱹᱧ ᱛᱟᱦᱮᱸ ᱫᱟᱲᱮᱭᱟᱜᱼᱟ ᱟᱞᱮ ᱚᱲᱟᱜ ᱠᱚᱨᱮ ᱠᱚᱫᱚ᱾ ᱫᱤᱱ ᱦᱤᱞᱳᱜ ᱨᱚᱲ ᱟᱸᱡᱚᱢ ᱟᱸᱡᱚᱢ ᱠᱟᱛᱮ ᱫᱚ᱾ ᱟᱢ ᱤᱫᱤᱧᱟᱢ ᱥᱮ ᱵᱟᱝ, ᱤᱱᱟᱹ ᱞᱟᱹᱭᱟᱹᱧ ᱢᱮ ᱢᱟᱥᱮ᱾ ᱤᱫᱤ ᱠᱷᱟᱱᱤᱧ ᱤᱫᱤ ᱢᱮᱭᱟ, ᱪᱚ ᱢᱟᱲᱟᱝ ᱠᱟᱹᱢᱤ ᱦᱚᱨᱟ ᱠᱟᱹᱴᱤᱡ ᱞᱟᱝ ᱮᱛᱚᱦᱚᱵ ᱢᱟᱲᱟᱝ ᱧᱚᱜ ᱞᱮᱜᱮ᱾ ᱭᱟ, ᱚᱱᱟ ᱫᱚ ᱤᱫᱤ ᱠᱟᱛᱮ ᱦᱚᱸ ᱜᱟᱱᱚᱜ ᱜᱮ ᱫᱚ, ᱵᱟᱢ ᱵᱩᱡᱷᱟᱹᱣ ᱫᱟᱲᱮᱭᱟᱜ ᱠᱟᱱᱟ ᱥᱮ? ᱵᱟᱝ᱾ ᱭᱟ, ᱦᱳᱭ, ᱜᱟᱱᱚᱜ ᱜᱮ ᱨᱮᱦᱚᱸ, ᱭᱟ, ᱟᱢ ᱪᱮᱫᱟᱜ ᱮᱢ ᱚᱱᱠᱟᱜ ᱠᱟᱱᱟ, ᱞᱟᱹᱭ ᱢᱮᱥᱮ? ᱛᱮᱦᱮᱧ ᱱᱟᱜ ᱪᱮᱫᱟᱜ, ᱪᱮᱫ ᱱᱟᱜ ᱪᱤᱞᱤ ᱵᱚᱸᱜᱟ ᱫᱮᱡ ᱟᱠᱟᱫ ᱢᱮᱛᱮ ᱛᱮᱦᱮᱧ ᱚᱱᱟ ᱠᱟᱛᱷᱟᱢ ᱞᱟᱹᱭᱮᱜᱼᱟ ᱡᱮ ᱤᱫᱤ ᱢᱮ, ᱤᱫᱤ ᱢᱮ? ᱤᱧ ᱫᱚ ᱵᱚᱸᱜᱟ ᱠᱚᱫᱚ ᱵᱟᱠᱚ ᱫᱮᱡ ᱟᱠᱟᱫᱤᱧᱟ, ᱟᱢ ᱪᱚᱞᱚ ᱤᱫᱤᱧ ᱢᱮ ᱛᱚ᱾ ᱭᱟ, ᱦᱳᱭ, ᱤᱫᱤ ᱠᱷᱟᱱᱤᱧ ᱤᱫᱤ ᱢᱮᱭᱟ, ᱟᱞᱚᱢ ᱞᱚᱜᱚᱱᱚᱜ ᱛᱟᱞᱟᱝᱟ ᱥᱮ᱾ ᱟᱢ ᱢᱟ ᱠᱷᱟᱹᱞᱤᱢ ᱞᱚᱞᱚ ᱪᱟᱵᱟᱭᱮᱱᱟ, ᱤᱫᱤ ᱢᱮ, ᱤᱫᱤ ᱢᱮ᱾ ᱟᱫᱚ ᱵᱟᱢ ᱤᱫᱤᱧᱟ ᱥᱮ? ᱵᱟᱝ, ᱵᱟᱢ ᱤᱫᱤᱧᱟ᱾ ᱤᱧ ᱞᱟᱹᱭᱟᱢ ᱠᱟᱱ ᱫᱚ, ᱤᱧ ᱫᱚ ᱵᱟᱹᱧ ᱤᱫᱤ ᱫᱟᱲᱮᱭᱟᱢᱟ, ᱵᱩᱡᱷᱟᱹᱣ ᱠᱮᱜᱼᱟᱢ? ᱵᱟᱢ ᱵᱩᱡᱷᱟᱹᱣ ᱫᱟᱲᱮᱭᱟᱜ ᱠᱟᱱᱟ ᱥᱮ ᱠᱟᱛᱷᱟ? ᱪᱮᱫ ᱮᱢ ᱞᱟᱹᱭ ᱠᱮᱜᱼᱟ, ᱵᱟᱢ ᱤᱫᱤᱧᱟ? ᱩᱦᱩᱸ᱾ ᱭᱟ, ᱟᱫᱚ ᱠᱷᱟᱹᱞᱤ ᱱᱟᱜ ᱜᱮ ᱱᱚᱝᱠᱟᱢ ᱧᱟᱯᱟᱢ ᱵᱟᱲᱟ ᱞᱮᱱᱟ ᱥᱮ ᱤᱧ ᱥᱟᱞᱟᱜ ᱫᱚ? ᱭᱟ, ᱦᱳᱭ, ᱟᱫᱚ ᱞᱟᱝ ᱫᱩᱞᱟᱹᱲ ᱟᱠᱟᱫ ᱛᱟᱦᱮᱸᱫ ᱛᱮ ᱞᱟᱝ ᱧᱟᱯᱟᱢ ᱵᱟᱲᱟᱜ ᱠᱟᱱ ᱛᱟᱦᱮᱸᱫ᱾ ᱫᱩᱞᱟᱹᱲ ᱟᱠᱟᱫ, ᱤᱧ ᱫᱚ ᱚᱱᱟ ᱠᱷᱟᱹᱛᱤᱨ ᱫᱚ ᱤᱧ ᱫᱚ ᱵᱟᱹᱧ ᱫᱩᱞᱟᱹᱲ ᱟᱠᱟᱫ ᱛᱟᱦᱮᱱᱟ᱾ ᱟᱢᱮᱢ ᱤᱫᱤᱧᱟ, ᱤᱧ ᱫᱚ ᱚᱱᱟ ᱠᱷᱟᱹᱛᱤᱨ ᱤᱧ ᱫᱩᱞᱟᱹᱲ ᱭᱟ, ᱦᱳᱭ, ᱞᱟᱹᱭᱟᱢ ᱠᱟᱱ ᱫᱚ ᱤᱫᱤ ᱠᱷᱟᱱᱤᱧ ᱤᱫᱤ ᱢᱮᱭᱟ, ᱛᱟᱭᱚᱢ ᱛᱮ ᱤᱫᱤ ᱢᱮᱭᱟ, ᱛᱮᱦᱮᱧ ᱫᱚ ᱵᱟᱹᱧ ᱤᱫᱤ ᱫᱟᱲᱮᱭᱟᱢᱟ᱾ ᱪᱚᱞᱚ, ᱱᱤᱛᱚᱜ ᱜᱮ ᱤᱫᱤᱧ ᱢᱮ᱾ ᱦᱮᱸ? ᱪᱚᱞᱚ, ᱪᱚᱞᱚ᱾ ᱱᱤᱛᱚᱜ ᱜᱮ ᱤᱫᱤᱧ ᱢᱮ᱾ ᱵᱟᱝᱟ, ᱵᱟᱝᱟ, ᱚᱱᱟ ᱛᱤᱥ ᱨᱮᱦᱚᱸ ᱵᱟᱝ ᱦᱩᱭ ᱫᱟᱲᱮᱭᱟᱜᱼᱟ, ᱵᱩᱡᱷᱟᱹᱣ ᱠᱮᱜᱼᱟᱢ? ᱛᱮᱦᱮᱧ ᱫᱚ ᱵᱟᱹᱧ ᱤᱫᱤ ᱫᱟᱲᱮᱭᱟᱢᱟ᱾ ᱡᱟᱦᱟᱱᱟᱜ ᱜᱮᱢ ᱞᱟᱹᱭ ᱠᱮᱫ, ᱵᱟᱝᱟ ᱢᱟᱱᱮ ᱵᱟᱝᱟ, ᱵᱩᱡᱷᱟᱹᱣ ᱠᱮᱜᱼᱟᱢ? ᱵᱟᱝᱟ, ᱵᱟᱝᱟ᱾ ᱪᱮᱫ ᱮᱢ ᱞᱟᱹᱭ ᱠᱮᱜᱼᱟ? ᱵᱟᱝᱟ ᱢᱟᱱᱮ ᱵᱟᱝᱟ᱾ ᱵᱟᱝ ᱜᱟᱱᱚᱜᱼᱟ᱾ ᱪᱮᱫ ᱮᱢ ᱞᱟᱹᱭ ᱠᱮᱜᱼᱟ? ᱪᱮᱫ ᱮᱢ ᱞᱟᱹᱭ ᱠᱮᱜᱼᱟ? ᱦᱮᱸ? ᱧᱟᱯᱟᱢᱚᱜ ᱥᱚᱠᱷᱚᱱ ᱢᱟ ᱛᱚ ᱥᱩᱨ ᱥᱩᱨᱮᱢ ᱦᱚᱦᱚᱣᱟᱫᱤᱧᱟ, ᱧᱟᱯᱟᱢ ᱮᱱᱟ, ᱟᱨ ᱱᱤᱛᱚᱜ ᱫᱚ ᱤᱫᱤ ᱠᱟᱛᱷᱟ ᱢᱮᱛᱟᱢ ᱠᱟᱱ ᱠᱷᱟᱱᱮᱢ ᱟᱴᱚᱜ ᱠᱟᱱᱟ ᱵᱟᱝ? ᱟᱢ ᱞᱟᱹᱭ ᱢᱮ ᱢᱟ, ᱤᱫᱤᱧᱟᱢ ᱥᱮ ᱵᱟᱝᱟ? ᱤᱫᱤᱧᱟᱢ ᱥᱮ ᱵᱟᱝᱟ? ᱱᱳ, ᱱᱮᱵᱷᱟᱨ᱾ ᱭᱟ, ᱵᱟᱹᱧ ᱤᱫᱤ ᱢᱮᱭᱟ ᱢᱟᱱᱮ ᱵᱟᱹᱧ ᱤᱫᱤ ᱢᱮᱭᱟ᱾ ᱵᱟᱢ ᱤᱫᱤᱧᱟ? ᱵᱟᱝᱟ ᱢᱟᱱᱮ ᱵᱟᱝᱟ, ᱵᱩᱡᱷᱟᱹᱣ ᱠᱮᱜᱼᱟᱢ? ᱩᱱ ᱫᱚ ᱧᱟᱯᱟᱢ ᱠᱟᱛᱮ ᱨᱮᱦᱚᱸ ᱤᱧ ᱵᱟᱢ ᱤᱫᱤᱧᱟ? ᱵᱟᱝᱟ᱾ ᱵᱟᱢ ᱤᱫᱤᱧᱟ? ᱵᱟᱝᱟ᱾ ᱵᱟᱢ ᱨᱮᱵᱮᱱᱟ? ᱵᱟᱝᱟ ᱢᱟᱱᱮ ᱵᱟᱝᱟ, ᱵᱩᱡᱷᱟᱹᱣ ᱠᱮᱜᱼᱟᱢ? ᱭᱟ, ᱟᱢ ᱫᱚ ᱪᱮᱫ ᱵᱟᱢ ᱨᱮᱵᱮᱱᱟ? ᱟᱢ ᱵᱟᱵᱟ ᱦᱚᱸ ᱟᱢ ᱵᱟᱵᱟᱭ ᱨᱮᱵᱮᱱᱟ᱾ ᱪᱮᱫ ᱞᱮᱠᱟᱢ ᱵᱩᱡᱷᱟᱹᱣᱮᱫᱼᱟ? ᱮ ᱵᱟᱹᱵᱩ, ᱦᱳᱭ ᱭᱟ, ᱤᱧ ᱫᱚᱧ ᱨᱮᱵᱮᱱ ᱜᱮᱭᱟ᱾ ᱮ ᱵᱟᱹᱵᱩ, ᱦᱳᱭ ᱭᱟ, ᱦᱳᱭ, ᱤᱧ ᱫᱚᱧ ᱨᱮᱵᱮᱱ ᱜᱮᱭᱟ᱾ ᱦᱮᱸ ᱪᱮ ᱵᱟ, ᱟᱢ ᱫᱚ ᱱᱚᱰᱮ ᱦᱤᱡᱩᱜ ᱫᱚ ᱚᱠᱚᱭ ᱞᱟᱹᱭ ᱠᱟᱜ ᱢᱮᱭᱟ? ᱮ ᱵᱟᱹᱵᱩ, ᱤᱧ ᱯᱟᱸᱡᱟ ᱟᱹᱜᱩ ᱠᱟᱜ ᱢᱮ ᱛᱟᱦᱮᱸᱫ᱾ ᱪᱮᱞᱮ ᱵᱟᱢ ᱨᱮᱵᱮᱱ ᱫᱚ, ᱪᱮᱞᱮ ᱵᱟᱢ ᱨᱮᱵᱮᱱ ᱫᱚ? ᱤᱧ ᱫᱚ ᱟᱢ ᱵᱟᱵᱟ ᱦᱚᱸᱭ ᱨᱮᱵᱮᱱ ᱮᱱᱟ ᱯᱟᱨᱟ᱾ ᱪᱮᱫ ᱞᱮᱠᱟᱢ ᱵᱩᱡᱷᱟᱹᱣ? ᱤᱧ ᱵᱟᱵᱟ ᱦᱚᱸᱭ ᱨᱮᱵᱮᱱᱟ, ᱤᱧ ᱵᱟᱵᱟ ᱦᱚᱸᱭ ᱨᱮᱵᱮᱱᱟ᱾ ᱦᱮᱛᱮ ᱵᱟ, ᱟᱢ ᱫᱚ ᱞᱟᱡᱟ ᱥᱚᱨᱚᱢ ᱠᱚ ᱵᱩᱡᱷᱟᱹᱣᱮᱫ ᱟᱢ ᱥᱮ ᱵᱟᱢ ᱵᱩᱡᱷᱟᱹᱣᱮᱫᱼᱟ, ᱞᱟᱹᱭ ᱢᱮᱥᱮ? ᱵᱩᱡᱷᱟᱹᱣᱮᱫ ᱟᱢ ᱥᱮ ᱵᱟᱢ ᱵᱩᱡᱷᱟᱹᱣᱮᱫᱼᱟ? ᱱᱩᱭ ᱡᱷᱚᱞᱟ ᱫᱚ ᱤᱧᱤᱧ ᱨᱚᱯᱚᱲᱚᱜ ᱠᱟᱱ ᱫᱚ, ᱱᱩᱭ ᱤᱫᱤ ᱟᱢ ᱨᱮᱵᱮᱱ ᱜᱚᱡ᱾ ᱮ ᱵᱟᱹᱵᱩ, ᱭᱟ, ᱚᱱᱠᱟ ᱫᱚ ᱵᱟᱝᱟ᱾ ᱚᱱᱠᱟ ᱫᱚ ᱵᱟᱝᱟ, ᱠᱷᱟᱱ ᱟᱫᱚ ᱪᱮᱫ ᱞᱮᱠᱟ? ᱟᱢ ᱵᱟᱵᱟ ᱨᱮᱵᱮᱱ ᱠᱟᱱᱟ ᱢᱟᱱᱮ ᱤᱧ ᱫᱚ ᱛᱮᱦᱮᱧ ᱪᱟᱞᱟᱜ ᱜᱮᱭᱟ ᱢᱟᱱᱮ ᱪᱟᱞᱟᱜ ᱜᱮᱭᱟ, ᱪᱮᱫ ᱞᱮᱠᱟᱢ ᱵᱩᱡᱷᱟᱹᱣᱮᱫᱼᱟ? ᱪᱟᱞᱟᱜ ᱜᱮᱭᱟᱢ, ᱪᱟᱞᱟᱜ ᱜᱮᱭᱟᱢ, ᱦᱮᱛᱮᱭᱟ᱾ ᱟᱢ ᱫᱚ ᱞᱟᱡᱟ ᱥᱚᱨᱚᱢ ᱠᱚᱫᱚ ᱵᱩᱡᱷᱟᱹᱣᱮᱫ ᱟᱢ ᱥᱮ ᱵᱟᱝ? ᱭᱟ, ᱧᱮᱞ ᱢᱮ, ᱭᱟ, ᱩᱱ ᱫᱤᱱ ᱟᱞᱟᱝ ᱞᱟᱝ ᱫᱩᱞᱟᱹᱲ ᱞᱮᱫ ᱛᱟᱦᱮᱸᱫ ᱫᱚ, ᱫᱩᱞᱟᱹᱲ ᱞᱮᱫ ᱛᱟᱦᱮᱸᱫ ᱞᱟᱝ᱾ ᱱᱤᱛᱚᱜ ᱟᱨᱦᱚᱸ ᱤᱧ ᱵᱟᱭ ᱤᱫᱤ ᱨᱮᱵᱮᱱᱟ, ᱩᱱᱤ ᱴᱷᱮᱱ ᱪᱟᱞᱟᱣ ᱜᱚᱫᱚᱜ ᱟᱢ᱾ ᱞᱟᱡᱟ ᱥᱚᱨᱚᱢ ᱠᱚᱫᱚ ᱵᱩᱡᱷᱟᱹᱣᱮᱫ ᱟᱢ ᱥᱮ ᱵᱟᱝ? ᱪᱮᱫ ᱤᱧ ᱞᱟᱡᱟᱜᱼᱟ, ᱪᱮᱫ ᱤᱧ ᱞᱟᱡᱟᱜᱼᱟ? ᱚᱲᱟᱜ ᱪᱟᱞᱟᱜ ᱨᱮᱫᱚ ᱪᱮᱫ ᱤᱧ ᱞᱟᱡᱟᱜᱼᱟ, ᱞᱟᱹᱭ ᱢᱮ ᱢᱟᱥᱮ? ᱟᱢ ᱵᱟᱢ ᱨᱮᱵᱮᱱ ᱠᱟᱱᱟ, ᱠᱚᱢ ᱥᱮ ᱠᱚᱢ ᱟᱢ ᱵᱟᱵᱟ ᱦᱚᱸ ᱛᱚᱭ ᱨᱮᱵᱮᱱ ᱠᱟᱱᱟ᱾ ᱛᱤᱱ ᱥᱟᱨᱟ ᱢᱤᱫᱴᱤᱡ ᱠᱟᱛᱷᱟ ᱵᱟᱢ ᱞᱟᱹᱭᱟ, ᱨᱟᱹᱜᱤ ᱪᱟᱵᱟᱭᱮᱱᱟᱧ ᱵᱩᱡᱷᱟᱹᱣ ᱠᱮᱜᱼᱟ᱾ ᱦᱮᱸ ᱛᱮ ᱵᱟ, ᱟᱢ ᱫᱚ ᱞᱟᱡᱟ ᱥᱚᱨᱚᱢ ᱠᱚᱫᱚ ᱵᱩᱡᱷᱟᱹᱣᱮᱫ ᱟᱢ ᱥᱮ ᱵᱟᱝᱟ? ᱟᱹᱵᱤᱱ ᱫᱚ ᱵᱩᱡᱷᱟᱹᱣᱮᱫ ᱟᱵᱤᱱ ᱥᱮ ᱵᱟᱝᱟ? ᱦᱮᱸ, ᱭᱟ, ᱧᱮᱞ ᱢᱮ ᱵᱟ, ᱟᱹᱞᱤᱧ ᱞᱤᱧ ᱫᱩᱞᱟᱹᱲ ᱞᱮᱫ ᱛᱟᱦᱮᱸᱫ, ᱱᱤᱛᱚᱜ ᱟᱨᱦᱚᱸ ᱩᱱᱤ ᱤᱫᱤ ᱨᱮᱵᱮᱱᱚᱜ ᱠᱟᱱᱟᱢ᱾ ᱪᱷᱤ, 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 ᱪᱷᱤ᱾ ᱭᱟ, ᱵᱟᱹᱵᱩ, ᱭᱟ, ᱡᱚᱛᱚᱣᱟᱜ ᱜᱮ ᱴᱷᱤᱠ ᱜᱮᱭᱟ, ᱪᱮᱫ ᱚᱥᱩᱵᱤᱫᱷᱟ ᱮᱱᱟ? ᱪᱮᱫ ᱚᱥᱩᱵᱤᱫᱷᱟ, ᱪᱮᱫ ᱚᱥᱩᱵᱤᱫᱷᱟ ᱮᱱᱟ? ᱵᱟᱢ ᱴᱷᱤᱠᱟᱹ ᱫᱟᱲᱮᱭᱟᱜ ᱠᱟᱱᱟ? ᱦᱮᱸ, ᱵᱟᱢ ᱴᱷᱤᱠᱟᱹ ᱫᱟᱲᱮᱭᱟᱜ ᱠᱟᱱᱟ ᱪᱮᱫ ᱚᱥᱩᱵᱤᱫᱷᱟ? ᱢᱟᱥᱮ, ᱢᱟᱥᱮ, ᱟᱹᱵᱤᱱ ᱫᱚ ᱛᱤᱥ ᱠᱷᱚᱱ ᱵᱤᱱ ᱱᱚᱝᱠᱟ ᱫᱚᱵᱤᱱ ᱨᱚᱯᱚᱲᱚᱜ ᱠᱟᱱᱟ, ᱞᱟᱹᱭ ᱵᱤᱱ ᱥᱮ? ᱛᱤᱥ ᱠᱷᱚᱱ ᱵᱤᱱ ᱨᱚᱯᱚᱲᱚᱜ ᱠᱟᱱᱟ ᱱᱚᱝᱠᱟ ᱫᱚ? ᱛᱤᱥ ᱠᱷᱚᱱ ᱞᱤᱧ ᱨᱚᱯᱚᱲ ᱮᱱᱟ? ᱤᱭᱟᱹ, ᱛᱤᱥ ᱠᱷᱚᱱ ᱞᱤᱧ ᱨᱚᱯᱚᱲ ᱮᱱᱟ? ᱤᱭᱟᱹ, ᱱᱚᱜᱼᱚᱭ ᱟᱢ ᱵᱟᱵᱟ ᱢᱟ ᱤᱧ ᱫᱚ ᱛᱮᱦᱮᱧ ᱜᱤᱧ ᱧᱮᱞᱮ ᱠᱟᱱ ᱫᱚ᱾ ᱛᱮᱦᱮᱧ ᱫᱚ ᱵᱟᱢ ᱧᱮᱞᱮ ᱠᱟᱱᱟ, ᱵᱩᱡᱷᱟᱹᱣ ᱠᱮᱜᱼᱟᱢ? ᱛᱮᱦᱮᱧ ᱫᱚ ᱵᱟᱢ ᱧᱮᱞᱮ ᱠᱟᱱᱟ᱾ ᱩᱱᱫᱤᱱ ᱠᱷᱚᱱᱮᱢ ᱧᱮᱞ ᱠᱟᱫᱮᱭᱟ, ᱨᱚᱯᱚᱲᱚᱜ ᱠᱟᱱᱟ ᱵᱤᱱ, ᱚᱱᱟ ᱛᱮᱜᱮ ᱱᱟᱹᱭ ᱤᱧ ᱵᱟᱵᱟ ᱢᱟ ᱤᱫᱤ ᱢᱟ ᱨᱮᱵᱮᱱᱚᱜ ᱠᱟᱱᱟ, ᱤᱧ ᱡᱚᱠᱷᱚᱱ ᱵᱟᱝᱟ᱾ ᱮ ᱵᱟᱹᱵᱩ, ᱭᱟ, ᱟᱸᱡᱚᱢ ᱢᱮ᱾ ᱪᱮᱫ ᱨᱮᱱᱟᱜ ᱟᱸᱡᱚᱢᱮᱫ? ᱭᱟ, ᱟᱢᱟᱜ ᱠᱟᱹᱢᱤᱢ ᱪᱟᱞᱟᱜ ᱮᱢ ᱞᱟᱹᱭ ᱞᱮᱫ ᱫᱚ, ᱟᱨ ᱱᱚᱰᱮ ᱫᱚ ᱪᱮᱫ ᱪᱤᱠᱟᱹᱢ ᱦᱮᱡ ᱟᱠᱟᱱᱟ? ᱚᱦᱚ, ᱚᱦᱚ, ᱛᱟᱨ ᱢᱟᱱᱮ ᱤᱧ ᱱᱚᱰᱮᱧ ᱦᱮᱡ ᱮᱱᱛᱮ ᱟᱹᱵᱤᱱ ᱰᱤᱥᱴᱟᱵ ᱮᱱᱟ ᱵᱤᱱ ᱛᱚ? ᱰᱤᱥᱴᱟᱵ ᱮᱱᱟ ᱵᱤᱱ ᱛᱚ? ᱰᱤᱥᱴᱟᱵ ᱮᱱᱟ ᱵᱤᱱ᱾ ᱦᱮᱸ, ᱪᱮᱫ ᱞᱮᱠᱟᱱ ᱠᱩᱲᱤ ᱠᱟᱱᱟᱢ ᱭᱟ ᱟᱢ ᱫᱚ, ᱞᱟᱹᱭ ᱢᱮᱥᱮ? ᱦᱚᱯᱚᱱ ᱛᱟᱭ ᱥᱟᱞᱟᱜ ᱦᱚᱸ ᱨᱚᱯᱚᱲᱟ, ᱞᱟᱥᱴ ᱨᱮ ᱩᱱᱤ ᱟᱯᱟᱛ ᱥᱟᱞᱟᱜ ᱦᱚᱸ ᱨᱚᱯᱚᱲᱟ ᱵᱟ? ᱤᱧ ᱫᱚ ᱛᱤᱥ ᱟᱢ ᱵᱟᱵᱟ ᱥᱟᱞᱟᱜ ᱫᱚᱧ ᱨᱚᱯᱚᱲ ᱮᱱᱟ? ᱤᱭᱟᱹ, ᱡᱟᱞ ᱪᱟᱴᱟ, ᱤᱭᱟᱹ, ᱛᱤᱥ ᱟᱢ ᱵᱟᱵᱟ ᱥᱟᱞᱟᱜ ᱫᱚᱧ ᱨᱚᱯᱚᱲ ᱮᱱᱟ? ᱭᱟ, ᱤᱧ ᱫᱚ ᱱᱩᱭ ᱫᱚ ᱛᱤᱥ ᱦᱚᱸ ᱵᱟᱹᱧ ᱧᱮᱞ ᱟᱠᱟᱫᱮᱭᱟ᱾ ᱤᱧ ᱫᱚ, ᱤᱧ ᱫᱚ, ᱮᱭ, ᱮ ᱵᱚᱭᱦᱟ, ᱟᱲᱟᱜ ᱠᱟᱜ ᱢᱮ, ᱟᱲᱟᱜ ᱠᱟᱜ ᱢᱮ᱾ ᱪᱮᱫ ᱟᱢ ᱫᱚ, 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 ᱪᱮᱫ ᱟᱲᱟᱜ ᱢᱮᱥᱮ᱾ ᱟᱲᱟᱜ, ᱛᱷᱤᱨ, ᱛᱷᱤᱨ᱾ ᱪᱮᱫ ᱤᱧ ᱛᱷᱤᱨᱚᱜᱼᱟ? ᱮ ᱵᱟᱹᱵᱩ, ᱤᱧᱟᱜ ᱢᱮᱱ ᱫᱚ, ᱭᱟ, ᱡᱩᱧ ᱱᱩᱭ ᱠᱩᱲᱤ ᱜᱤᱫᱽᱨᱟᱹ ᱡᱮᱛᱮ ᱞᱟᱹᱭ ᱠᱮᱜᱼᱟᱭ, ᱢᱟᱱᱮ, ᱤᱫᱤᱧ ᱢᱮ, ᱤᱫᱤᱧ ᱢᱮ, ᱵᱟᱠᱷᱟᱱ ᱟᱢ ᱵᱟᱵᱟ ᱨᱮᱵᱮᱱᱟ, ᱚᱱᱟᱛᱮᱧ ᱨᱮᱵᱮᱱ ᱮᱱᱟ᱾ ᱛᱟ ᱢᱟᱱᱮ ᱟᱢ ᱦᱚᱸ ᱱᱤᱛᱚᱜ ᱨᱮᱵᱮᱱ ᱜᱮ ᱢᱮᱱᱟᱜ ᱢᱮᱭᱟ᱾ ᱦᱮᱛᱮ ᱵᱟ, ᱞᱟᱡᱟ ᱥᱚᱨᱚᱢ ᱠᱟᱹᱴᱤᱡ ᱵᱩᱡᱷᱟᱹᱣ ᱢᱮᱥᱮ ᱱᱤᱛᱚᱜ᱾ ᱮ ᱵᱟᱹᱵᱩ, ᱭᱟ, ᱚᱱᱠᱟ ᱫᱚ ᱵᱟᱝᱟ᱾ ᱪᱮᱫᱟᱜ ᱠᱟᱛᱷᱟ ᱵᱟᱢ ᱵᱩᱡᱷᱟᱹᱣ ᱫᱟᱲᱮᱭᱟᱜ ᱠᱟᱱᱟ ᱢᱟᱥᱮ? ᱭᱟ, ᱟᱢ ᱫᱚ ᱵᱟᱢ ᱵᱩᱡᱷᱟᱹᱣ ᱫᱟᱲᱮᱭᱟᱜ ᱠᱟᱱᱟ, ᱠᱚᱜ ᱜᱟᱹᱰᱤᱭᱟᱹ᱾ ᱭᱟ, ᱤᱧ ᱫᱩᱧ ᱞᱟᱹᱭ ᱞᱮᱫ ᱛᱟᱦᱮᱸᱫ, ᱟᱢ ᱵᱟᱢ ᱤᱫᱤᱧ ᱨᱮᱦᱚᱸ, ᱟᱢ ᱵᱟᱵᱟ ᱟᱞᱮ ᱚᱲᱟᱜ ᱦᱮᱡ ᱠᱟᱛᱮ ᱵᱤᱱ ᱨᱩᱯ ᱛᱮ ᱤᱫᱤᱭᱤᱧᱟ᱾ ᱵᱩᱡᱷᱟᱹᱣ ᱠᱮᱜᱼᱟᱢ? ᱟᱢ ᱫᱚ ᱵᱟᱢ ᱵᱩᱡᱷᱟᱹᱣ ᱫᱟᱲᱮᱭᱟᱜ ᱠᱟᱱᱟ᱾ ᱭᱟ, ᱠᱟᱛᱷᱟ ᱨᱮᱠᱚ ᱞᱟᱹᱭ ᱟᱠᱟᱜᱼᱟ, ᱟᱢ ᱡᱩᱫᱤ ᱵᱷᱩᱞ ᱠᱟᱜᱼᱟ, ᱢᱮᱱᱠᱷᱟᱱ ᱟᱢ ᱵᱟᱵᱟ ᱫᱚ ᱪᱮᱫ, ᱟᱢ ᱵᱟᱵᱟᱭᱤᱡ ᱟᱯᱟᱛ ᱛᱮᱫ ᱦᱚᱸᱭ ᱤᱫᱤᱭᱤᱧᱟ᱾ ᱵᱩᱡᱷᱟᱹᱣ ᱠᱮᱜᱼᱟᱢ? ᱚ ᱦᱚ ᱦᱚ, ᱚᱱᱟ ᱠᱟᱛᱷᱟ ᱵᱟ᱾ ᱢᱟᱥᱮ, ᱢᱟᱥᱮ, ᱤᱧ ᱫᱚ ᱮᱴᱟᱜ ᱜᱤᱧ ᱵᱩᱡᱷᱟᱹᱣ ᱞᱮᱜᱼᱟ᱾ ᱤᱧ ᱫᱚ ᱱᱚᱝᱠᱟᱧ ᱵᱩᱡᱷᱟᱹᱣ ᱞᱮᱜᱼᱟ ᱡᱮ, ᱧᱮᱞ ᱢᱮ, ᱤᱧ ᱡᱩᱫᱤᱧ ᱤᱫᱤ ᱢᱮᱭᱟ, ᱢᱮᱱᱠᱷᱟᱱ ᱟᱨᱦᱚᱸ ᱤᱧ ᱵᱟᱵᱟ ᱴᱷᱮᱱᱮᱢ ᱨᱮᱵᱮᱱ ᱟᱠᱟᱱᱟ᱾ ᱚᱱᱟ ᱮᱠᱞᱟ ᱚᱲᱟᱜ ᱠᱚᱨᱮ, ᱚᱱᱟ ᱜᱮ ᱤᱧ ᱫᱩᱧ ᱩᱭᱦᱟᱹᱨ ᱜᱚᱫ ᱞᱮᱜᱼᱟ᱾ ᱪᱮᱫ ᱚ, ᱵᱟᱝᱟ᱾ ᱟᱢ ᱤᱱᱟᱹ ᱠᱟᱛᱷᱟ ᱵᱟᱝᱟ, ᱱᱩᱭ ᱠᱩᱲᱤ ᱜᱤᱫᱽᱨᱟᱹ ᱨᱮᱵᱮᱱ ᱟᱠᱟᱱ ᱨᱮ ᱪᱚᱞᱚ ᱟᱵᱚ ᱚᱲᱟᱜ ᱛᱮ ᱤᱫᱤ ᱠᱟᱭ ᱢᱮ, ᱡᱮᱛᱮ ᱨᱮᱦᱚᱸ ᱟᱞᱟᱝ ᱢᱟᱞᱟᱝ ᱦᱟᱨᱠᱮᱛᱚᱜ ᱠᱟᱱ ᱜᱮ ᱪᱚᱸᱫᱟ ᱵᱟᱥᱟᱝ᱾ ᱟᱨ ᱮᱢᱱᱤ ᱛᱮᱢᱟ ᱵᱮᱥ ᱛᱮᱢᱟ ᱤᱧ ᱢᱟ ᱠᱩᱲᱤ ᱜᱤᱫᱽᱨᱟᱹ ᱵᱟᱹᱧ ᱧᱟᱢ ᱫᱟᱲᱮᱭᱟᱢᱟ, ᱟᱨ ᱟᱢ ᱱᱚᱣᱟ ᱵᱚᱢ ᱵᱟᱹᱴᱩ ᱟᱫᱮᱭᱟ ᱚᱠᱚᱭ ᱠᱩᱥᱤᱭᱟᱢᱟ? ᱵᱷᱟᱹᱜᱤ ᱱᱩᱭ ᱠᱩᱲᱤ ᱜᱤᱫᱽᱨᱟᱹ ᱪᱤᱠᱟᱹᱛᱮ ᱠᱩᱥᱤ ᱟᱠᱟᱫ ᱢᱮᱭᱟ? ᱨᱮᱵᱮᱱ ᱵᱚᱨᱟᱛ ᱠᱷᱟᱱ ᱨᱮ ᱪᱚ, ᱱᱩᱭ ᱨᱮᱦᱚᱸ ᱤᱫᱤᱭᱟᱞᱟᱝ ᱢᱮ ᱪᱚ᱾ ᱤᱫᱤᱭᱟᱞᱟᱝ ᱢᱮ᱾ ᱚᱱᱟ ᱠᱟᱛᱷᱟ ᱜᱮᱛᱚ ᱤᱧ ᱢᱟᱧ ᱢᱮᱛᱟᱭ ᱠᱟᱱᱟ, ᱵᱷᱟᱹᱜᱤ ᱟᱹᱵᱤᱱ ᱵᱤᱱ ᱦᱮᱡ ᱮᱱᱟ ᱢᱮᱱᱛᱮ ᱛᱮᱦᱮᱧ ᱠᱟᱛᱷᱟ ᱱᱩᱭ ᱵᱤᱱ ᱞᱟᱹᱭᱟᱫ ᱫᱮᱭᱟ, ᱵᱟᱠᱷᱟᱱ ᱫᱚ ᱤᱧ ᱫᱚ ᱱᱚᱣᱟ ᱮ ᱢᱟᱹᱭ, ᱵᱟᱲᱟᱭᱟᱵᱤᱱ, ᱫᱤᱱ ᱜᱮ ᱠᱟᱹᱢᱤ ᱠᱟᱹᱢᱤ ᱞᱟᱹᱭ ᱟᱹᱫᱤᱧ ᱛᱮ ᱛᱮᱦᱮᱧ ᱢᱟᱧ ᱯᱟᱸᱡᱟ ᱩᱛᱟᱹᱨ ᱟᱹᱜᱩ ᱠᱟᱫᱮᱭᱟ, ᱢᱟ ᱱᱟᱦᱟᱜ ᱟᱭ ᱱᱟᱦᱟᱜ ᱱᱚᱣᱟᱭ ᱠᱟᱹᱢᱤ ᱠᱟᱱᱟ᱾ ᱟᱨ ᱡᱩᱫᱤ ᱦᱚᱸ ᱱᱚᱣᱟᱭ ᱠᱟᱹᱢᱤ ᱠᱟᱱᱟ, ᱟᱫᱚ ᱱᱚᱣᱟ ᱜᱮ ᱨᱮ ᱪᱚᱞᱚ ᱠᱩᱲᱟᱹ ᱦᱤᱥᱟᱹᱵ ᱛᱮ ᱤᱫᱤ ᱛᱚᱨᱟᱭᱟ ᱟᱫᱚ᱾ ᱮ ᱵᱟᱹᱵᱩ᱾ ᱟᱹᱰᱤ ᱵᱮᱥ ᱠᱟᱛᱷᱟ ᱵᱤᱱ ᱞᱟᱹᱭ ᱠᱮᱫ, ᱫᱮᱥᱮ ᱫᱮᱥᱮᱧ ᱜᱚᱰ ᱜᱚᱰ ᱟᱹᱵᱤᱱ ᱜᱮ᱾ ᱮ ᱜᱚ, ᱱᱚᱛᱮ ᱠᱚᱭᱚᱜ ᱢᱮ, ᱤᱧ ᱜᱚᱰ ᱟᱢ ᱜᱮ᱾ ᱮ ᱵᱟᱹᱵᱩ, ᱭᱟ ᱜᱚᱰ ᱦᱩᱭ ᱩᱛᱟᱹᱨ ᱟᱞᱟᱝᱟ, ᱟᱫᱚ ᱪᱚᱞᱚ ᱚᱲᱟᱜ ᱜᱮ ᱤᱫᱤ ᱩᱛᱟᱹᱨ ᱢᱮ᱾ ᱤᱫᱤ ᱩᱛᱟᱹᱨᱟᱹᱧ ᱵᱟ᱾ ᱦᱳᱭ᱾ ᱪᱚᱞᱚ, ᱪᱚᱞᱚ᱾ ᱚ, ᱴᱷᱤᱠ ᱜᱮᱭᱟ ᱛᱚᱵᱮ, ᱟᱫᱚ ᱜᱚᱰ ᱦᱩᱭ ᱠᱟᱜ ᱞᱟᱝᱟ, ᱵᱟᱭ ᱜᱚᱰᱟ ᱞᱟᱝ ᱮ ᱵᱟᱹᱵᱩ, ᱛᱤ ᱨᱮ ᱥᱟᱵᱮ ᱢᱮ᱾ ᱚ ᱦᱚ, ᱫᱮᱞᱟ᱾ ᱪᱚᱞᱚ᱾